ᱱᱩᱠᱤᱱ ᱦᱤᱞᱤ ᱫᱟᱹᱭ ᱛᱟᱹᱠᱤᱱ ᱜᱮ ᱱᱟᱜ ᱯᱷᱟᱥᱴ ᱯᱨᱟᱭᱤᱡᱽ ᱨᱮᱱ ᱦᱚᱠᱫᱟᱨ ᱠᱤᱱ ᱵᱮᱱᱟᱣ ᱠᱟᱱᱟ᱾ ᱟᱨ ᱱᱚᱜᱼᱚᱭ ᱛᱚᱨᱟ ᱯᱨᱟᱭᱤᱡᱽ ᱫᱚ᱾ ᱟᱹᱞᱤᱧᱟᱜ ᱧᱩᱛᱩᱢ ᱫᱚ ᱪᱷᱤᱛᱟ ᱢᱩᱨᱢᱩ᱾ ᱛᱤ ᱛᱟᱭᱚᱢ ᱢᱟ, ᱛᱤ ᱛᱟᱭᱚᱢ ᱢᱟ, ᱯᱩᱨᱟᱹ ᱡᱳᱨ ᱛᱟᱭᱚᱢ ᱢᱟ᱾ ᱧᱩᱛᱩᱢ ᱛᱟᱵᱮᱱ? ᱧᱩᱛᱩᱢ ᱢᱟᱢᱩᱱᱤ ᱥᱚᱨᱮᱱ᱾ ᱧᱩᱛᱩᱢ ᱫᱚ ᱛᱟᱹᱞᱤᱧ ᱦᱩᱭᱩᱜ ᱠᱟᱱᱟ ᱥᱚᱵᱤᱛᱟ ᱢᱟᱨᱰᱤ ᱟᱨ ᱟᱹᱛᱩ ᱫᱚ ᱦᱩᱭᱩᱜ ᱠᱟᱱᱟ ᱛᱟᱞᱮ ᱵᱤᱡᱮᱛᱟᱲᱟ ᱵᱟᱝᱠᱤ᱾ ᱟᱹᱰᱤ ᱵᱮᱥ ᱠᱟᱛᱷᱟ ᱠᱟᱱᱟ, ᱟᱹᱰᱤ ᱥᱟᱺᱜᱤᱧ ᱠᱷᱚᱱ ᱦᱮᱡ ᱟᱠᱟᱱᱟ᱾ ᱥᱟᱱᱟᱢ ᱠᱚᱜᱮ ᱥᱟᱹᱜᱩᱱ ᱡᱚᱦᱟᱨ᱾ ᱟᱨ ᱰᱩᱝᱨᱤ ᱯᱟᱛᱟ ᱵᱚᱱ ᱦᱮᱡ ᱟᱠᱟᱱᱟ ᱟᱨ ᱚᱸᱰᱮ ᱜᱮ ᱢᱮᱱᱟᱜᱼᱟ᱾ ᱟᱨ ᱯᱨᱟᱭᱤᱡᱽ ᱠᱚ ᱟᱹᱰᱤ ᱠᱚ ᱧᱮᱞ ᱮᱫᱟ᱾ ᱠᱚᱲᱟ ᱟᱞᱮ ᱢᱟ ᱥᱟᱸᱜᱟᱛ ᱦᱟᱨᱟ ᱨᱟᱛᱟ, ᱥᱮᱨᱢᱟ ᱯᱤᱪᱷᱤ ᱞᱮ ᱫᱚᱦᱚᱭ ᱰᱩᱝᱜᱩᱨᱤ ᱯᱟᱛᱟ᱾ ᱠᱚᱲᱟ ᱟᱞᱮ ᱢᱟ ᱥᱟᱸᱜᱟᱛ ᱦᱟᱨᱟ ᱨᱟᱛᱟ, ᱥᱮᱨᱢᱟ ᱯᱤᱪᱷᱤ ᱞᱮ ᱫᱚᱦᱚᱭ ᱰᱩᱝᱜᱩᱨᱤ ᱯᱟᱛᱟ᱾ ᱱᱮᱣᱛᱟ ᱛᱟᱦᱮᱸᱭᱮᱱ ᱥᱟᱱᱟᱢ ᱯᱮᱲᱟ, ᱟᱞᱮ ᱢᱟᱹᱞᱤ ᱠᱮᱸᱰᱚ ᱰᱩᱝᱜᱩᱨᱤ ᱯᱟᱛᱟ᱾ ᱱᱮᱣᱛᱟ ᱛᱟᱦᱮᱸᱭᱮᱱ ᱥᱟᱱᱟᱢ ᱯᱮᱲᱟ, ᱟᱞᱮ ᱢᱟᱹᱞᱤ ᱠᱮᱸᱰᱚ ᱰᱩᱝᱜᱩᱨᱤ ᱯᱟᱛᱟ᱾ ᱪᱮᱦᱮᱞᱤ ᱪᱮᱯᱮᱞᱤ ᱨᱟᱹᱥᱠᱟᱹ ᱪᱮᱦᱮᱞᱤ ᱪᱮᱯᱮᱞ, ᱯᱮᱨᱮᱡ ᱨᱟᱹᱥᱠᱟᱹ ᱨᱚᱢᱚᱡᱟᱵᱚᱱ ᱫᱤᱥᱚᱢ ᱯᱮᱲᱟ᱾ ᱛᱩᱢᱫᱟᱜ ᱴᱟᱢᱟᱠ ᱛᱮ, ᱰᱤᱡᱮ ᱥᱟᱣᱩᱱᱰ ᱛᱮ, ᱨᱟᱹᱥᱠᱟᱹ ᱨᱚᱢᱚᱡᱟᱵᱚᱱ ᱫᱤᱥᱚᱢ ᱯᱮᱲᱟ᱾ ᱞᱟᱜᱟᱣ ᱟᱵᱚᱱ ᱫᱮᱞᱟ ᱡᱟᱸᱜᱟ ᱨᱮ ᱟᱞᱛᱟ, ᱦᱚᱨᱚᱜ ᱟᱵᱚᱱ ᱩᱥᱩᱞ ᱥᱮᱸᱰᱮᱞ ᱡᱩᱛᱟ᱾ ᱞᱟᱜᱟᱣ ᱟᱵᱚᱱ ᱫᱮᱞᱟ ᱡᱟᱸᱜᱟ ᱨᱮ ᱟᱞᱛᱟ, ᱦᱚᱨᱚᱜ ᱟᱵᱚᱱ ᱩᱥᱩᱞ ᱥᱮᱸᱰᱮᱞ ᱡᱩᱛᱟ᱾ ᱫᱮᱞᱟ ᱱᱟ ᱫᱮᱞᱟ ᱜᱟᱛᱮ ᱠᱩᱲᱤ ᱠᱚ, ᱢᱟᱹᱞᱤ ᱠᱮᱸᱰᱚᱢ ᱟᱹᱛᱩ ᱰᱩᱝᱜᱩᱨᱤ ᱯᱟᱛᱟ᱾ ᱫᱮᱞᱟ ᱱᱟ ᱫᱮᱞᱟ ᱜᱟᱛᱮ ᱠᱩᱲᱤ ᱠᱚ, ᱢᱟᱹᱞᱤ ᱠᱮᱸᱰᱚᱢ ᱟᱹᱛᱩ ᱰᱩᱝᱜᱩᱨᱤ ᱯᱟᱛᱟ᱾ ᱟᱞᱮ ᱟᱹᱛᱩ ᱥᱩᱨ ᱨᱮ ᱵᱟᱡᱟᱨ ᱡᱷᱚᱨᱟᱰᱤ, ᱫᱤᱱ ᱜᱮ ᱦᱤᱡᱩᱜ ᱥᱮᱱᱚᱜ ᱴᱨᱮᱱ ᱜᱟᱹᱰᱤ᱾ ᱟᱞᱮ ᱟᱹᱛᱩ ᱥᱩᱨ ᱨᱮ ᱵᱟᱡᱟᱨ ᱡᱷᱚᱨᱟᱰᱤ, ᱫᱤᱱ ᱜᱮ ᱦᱤᱡᱩᱜ ᱥᱮᱱᱚᱜ ᱴᱨᱮᱱ ᱜᱟᱹᱰᱤ᱾ ᱡᱟᱦᱟᱸ ᱛᱤᱥᱚᱜ ᱠᱚᱨᱮ ᱟᱞᱮ ᱢᱟᱹᱞᱤ ᱠᱮᱸᱰᱚᱢ ᱠᱚᱲᱟ ᱯᱮ ᱩᱭᱦᱟᱹᱨ ᱞᱮ ᱟᱹᱰᱤ᱾ ᱡᱟᱦᱟᱸ ᱛᱤᱥᱚᱜ ᱠᱚᱨᱮ ᱟᱞᱮ ᱢᱟᱹᱞᱤ ᱠᱮᱸᱰᱚᱢ ᱠᱚᱲᱟ ᱯᱮ ᱩᱭᱦᱟᱹᱨ ᱞᱮ ᱟᱹᱰᱤ᱾ ᱠᱟᱛᱷᱟ ᱢᱟ ᱛᱟᱯᱮ ᱥᱟᱸᱜᱟᱛ ᱥᱤᱵᱤᱞ ᱥᱚᱲᱚᱢ, ᱵᱮᱵᱷᱟᱨ ᱦᱚᱸ ᱥᱟᱸᱜᱟᱛ ᱟᱹᱰᱤ ᱥᱤᱵᱤᱞ ᱥᱚᱲᱚᱢ᱾ ᱠᱟᱛᱷᱟ ᱢᱟ ᱛᱟᱯᱮ ᱜᱟᱡᱽᱨᱟ ᱞᱟᱜᱟᱣ ᱢᱮ, ᱨᱚᱱᱮ ᱵᱚᱱᱮ ᱥᱟᱡᱟᱣ ᱠᱟᱛᱮ ᱟᱠᱷᱲᱟ ᱵᱚᱞᱚᱱ ᱢᱮ᱾ ᱯᱮᱲᱮ ᱥᱟᱹᱲᱤ ᱵᱟᱸᱫᱮ ᱢᱮ, ᱠᱷᱩᱫ ᱨᱮ ᱜᱟᱡᱽᱨᱟ ᱞᱟᱜᱟᱣ ᱢᱮ, ᱨᱚᱱᱮ ᱵᱚᱱᱮ ᱥᱟᱡᱟᱣ ᱠᱟᱛᱮ ᱟᱠᱷᱲᱟ ᱵᱚᱞᱚᱱ ᱢᱮ᱾ ᱰᱤᱡᱮ ᱞᱟᱜᱽᱲᱮ ᱮᱱᱮᱡ ᱥᱟᱜᱟᱫ ᱟᱯᱮ ᱟᱹᱛᱩᱧ ᱥᱮᱱᱚᱜᱼᱟ᱾ ᱟᱞᱢᱤᱨᱟ, ᱰᱨᱮᱥᱤᱝ ᱴᱮᱵᱩᱞ, ᱯᱨᱟᱭᱤᱡᱽ ᱤᱧ ᱟᱹᱜᱩᱭᱟ᱾ ᱰᱤᱡᱮ ᱞᱟᱜᱽᱲᱮ ᱮᱱᱮᱡ ᱥᱟᱜᱟᱫ ᱟᱯᱮ ᱟᱹᱛᱩᱧ ᱥᱮᱱᱚᱜᱼᱟ᱾ ᱟᱞᱢᱤᱨᱟ, ᱰᱨᱮᱥᱤᱝ ᱴᱮᱵᱩᱞ, ᱯᱨᱟᱭᱤᱡᱽ ᱤᱧ ᱟᱹᱜᱩᱭᱟ᱾ ᱯᱮᱲᱮ ᱥᱟᱹᱲᱤᱧ ᱵᱟᱸᱫᱮᱭᱟ, ᱥᱩᱫ ᱨᱮ ᱜᱟᱡᱽᱨᱟᱧ ᱞᱟᱜᱟᱣᱟ, ᱨᱚᱱᱮ ᱵᱚᱱᱮ ᱥᱟᱡᱟᱣ ᱠᱟᱛᱮ ᱟᱠᱷᱲᱟᱧ ᱵᱚᱞᱚᱱᱟ᱾ ᱯᱮᱲᱮ ᱥᱟᱹᱲᱤᱧ ᱵᱟᱸᱫᱮᱭᱟ, ᱥᱩᱫ ᱨᱮ ᱜᱟᱡᱽᱨᱟᱧ ᱞᱟᱜᱟᱣᱟ, ᱨᱚᱱᱮ ᱵᱚᱱᱮ ᱥᱟᱡᱟᱣ ᱠᱟᱛᱮ ᱟᱠᱷᱲᱟᱧ ᱵᱚᱞᱚᱱᱟ᱾ ᱦᱚᱲᱢᱚ ᱟᱞᱚᱢ ᱠᱮᱴᱮᱡ ᱥᱟᱸᱜᱟᱛ, ᱞᱤᱠᱤᱫ ᱞᱤᱠᱤᱫ ᱦᱤᱞᱟᱹᱜ ᱢᱮ᱾ ᱞᱮᱸᱜᱟ ᱡᱚᱡᱚᱢ ᱵᱟᱱᱟᱨ ᱡᱟᱸᱜᱟ ᱞᱩᱦᱩ ᱠᱟᱛᱮ ᱠᱚᱥᱟᱭ ᱢᱮ᱾ ᱦᱚᱲᱢᱚ ᱟᱞᱚᱢ ᱠᱮᱴᱮᱡ ᱥᱟᱸᱜᱟᱛ, ᱞᱤᱠᱤᱫ ᱞᱤᱠᱤᱫ ᱦᱤᱞᱟᱹᱜ ᱢᱮ᱾ ᱞᱮᱸᱜᱟ ᱡᱚᱡᱚᱢ ᱵᱟᱱᱟᱨ ᱡᱟᱸᱜᱟ ᱞᱩᱦᱩ ᱠᱟᱛᱮ ᱠᱚᱥᱟᱭ ᱢᱮ᱾ ᱥᱟᱸᱜᱟᱛ ᱱᱟᱛᱮ ᱠᱚᱭᱚᱜ ᱢᱮ, ᱟᱞᱢᱟᱨᱤ ᱧᱮᱞ ᱢᱮ, ᱟᱞᱢᱟᱨᱤ ᱧᱮᱞ ᱠᱟᱛᱮ ᱦᱚᱲᱢᱚ ᱥᱚᱠᱚᱡ ᱢᱮ᱾ ᱥᱟᱸᱜᱟᱛ ᱱᱟᱛᱮ ᱠᱚᱭᱚᱜ ᱢᱮ, ᱟᱞᱢᱟᱨᱤ ᱧᱮᱞ ᱢᱮ, ᱟᱞᱢᱟᱨᱤ ᱧᱮᱞ ᱠᱟᱛᱮ ᱦᱚᱲᱢᱚ ᱥᱚᱠᱚᱡ ᱢᱮ᱾ ᱱᱩᱠᱤᱱ ᱦᱤᱞᱤ ᱫᱟᱹᱭ ᱛᱟᱹᱠᱤᱱ ᱜᱮ ᱱᱟᱜ ᱯᱷᱟᱥᱴ ᱯᱨᱟᱭᱤᱡᱽ ᱨᱮᱱ ᱦᱚᱠᱫᱟᱨ ᱠᱤᱱ ᱵᱮᱱᱟᱣ ᱠᱟᱱᱟ᱾ ᱟᱨ ᱱᱚᱜᱼᱚᱭ ᱛᱚᱨᱟ ᱯᱨᱟᱭᱤᱡᱽ ᱫᱚ ᱟᱞᱢᱤᱨᱟ᱾ ᱛᱮᱦᱮᱧ ᱠᱷᱚᱱ ᱜᱮᱞᱮ ᱴᱷᱟᱹᱣᱠᱟᱹ ᱠᱮᱜᱼᱟ, ᱟᱞᱮ ᱠᱚᱢᱤᱴᱤ ᱞᱮ ᱢᱮᱱ ᱠᱮᱜᱼᱟ, ᱟᱹᱵᱤᱱ ᱫᱚ ᱠᱟᱞᱚᱢ ᱦᱚᱸ ᱛᱮᱦᱮᱧ ᱵᱤᱱ ᱤᱫᱤᱭᱮᱜᱼᱟ, ᱠᱟᱞᱚᱢ ᱦᱚᱸ ᱱᱚᱣᱟ ᱨᱟᱹᱥᱠᱟᱹ ᱨᱮ ᱩᱭᱦᱟᱹᱨ ᱠᱟᱛᱮ ᱦᱤᱡᱩᱜ ᱵᱤᱱ᱾ ᱪᱮᱫ ᱵᱤᱱ ᱢᱮᱱᱮᱜᱼᱟ ᱟᱹᱵᱤᱱ? ᱦᱚᱸ, ᱦᱤᱡᱩᱜ ᱟᱹᱞᱤᱧ᱾ ᱛᱷᱟᱭ ᱧᱚᱜ ᱢᱟ, ᱛᱤ ᱜᱷᱟᱹᱲᱤᱡ ᱛᱷᱟᱭ ᱧᱚᱜ ᱢᱟ, ᱱᱟᱥᱮᱱᱟᱜ, ᱱᱟᱥᱮᱱᱟᱜ ᱛᱷᱟᱭ ᱧᱚᱜ ᱢᱟ, ᱨᱟᱹᱥᱠᱟᱹ ᱵᱩᱡᱷᱟᱹᱣᱟ, ᱨᱟᱹᱥᱠᱟᱹ ᱵᱩᱡᱷᱟᱹᱣᱟ, ᱛᱷᱟᱭ ᱧᱚᱜ ᱢᱟ᱾ ᱟᱹᱛᱩ ᱢᱟᱹᱡᱷᱤ ᱫᱷᱚᱱᱮᱥᱣᱚᱨ ᱦᱟᱸᱥᱫᱟ ᱛᱟᱹᱠᱤᱱ, ᱟᱹᱞᱤᱧ ᱱᱮᱦᱚᱨ ᱠᱤᱱᱟ, ᱟᱞᱮ ᱟᱹᱛᱩ ᱢᱟᱹᱡᱷᱤ, ᱢᱟᱹᱞᱤᱠᱰᱟᱹᱝ ᱟᱹᱛᱩ ᱢᱟᱹᱡᱷᱤ, ᱱᱚᱣᱟ ᱯᱨᱚᱛᱷᱚᱢ ᱠᱷᱚᱱ ᱫᱚᱠᱤᱱ ᱪᱟᱞᱟᱜᱼᱟ᱾ ᱯᱷᱟᱥᱴ ᱯᱨᱟᱭᱤᱡᱽ ᱨᱤᱱ ᱦᱚᱠᱫᱟᱨ ᱱᱟᱜ ᱱᱩᱠᱤᱱ ᱰᱤᱡᱮ ᱞᱟᱜᱽᱬᱮ ᱮᱱᱮᱡ ᱦᱮᱯᱨᱟᱣ ᱨᱮ᱾ ᱥᱤᱛᱟ ᱢᱩᱨᱢᱩ, ᱱᱚᱣᱟ ᱫᱚ ᱟᱹᱵᱤᱱᱟᱜ ᱯᱨᱟᱭᱤᱡᱽ᱾ ᱩᱱᱠᱤᱱ ᱫᱚᱠᱤᱱ ᱦᱩᱭᱩᱜᱼᱟ ᱥᱮᱠᱮᱱᱰ ᱯᱨᱟᱭᱤᱡᱽ᱾ ᱪᱤᱞᱤ ᱧᱩᱛᱩᱢ ᱟᱹᱵᱤᱱᱟᱜ, ᱪᱮᱫ ᱵᱤᱱ ᱪᱤᱠᱟᱹᱭᱟ? ᱠᱟᱹᱴᱤᱡ ᱱᱟᱥᱮᱱᱟᱜ ᱞᱟᱹᱭ ᱟᱞᱮ ᱵᱤᱱ᱾ ᱧᱩᱛᱩᱢ ᱛᱟᱹᱞᱤᱧ ᱫᱚ ᱯᱩᱱᱟᱹᱢ ᱴᱩᱰᱩ, ᱟᱹᱛᱩ ᱫᱚ ᱞᱮᱰᱚᱠᱚᱪᱟ ᱟᱨ ᱟᱹᱞᱤᱧ ᱫᱚ ᱤᱭᱩ ᱡᱤ ᱯᱷᱟᱥᱴ ᱥᱮᱢᱮᱥᱴᱟᱨ ᱞᱤᱧ ᱯᱟᱲᱦᱟᱜ ᱠᱟᱱᱟ᱾ ᱥᱟᱵᱟᱥ, ᱟᱹᱰᱤ ᱵᱮᱥ ᱠᱟᱛᱷᱟ ᱠᱟᱱᱟ, ᱟᱹᱰᱤ ᱵᱮᱥ ᱠᱟᱛᱷᱟ ᱠᱟᱱᱟ᱾ ᱢᱟᱱᱮ ᱡᱷᱟᱲᱠᱷᱚᱸᱰ ᱠᱷᱚᱱ ᱵᱤᱱ ᱯᱟᱨᱚᱢ ᱦᱮᱡ ᱟᱠᱟᱱᱟ ᱱᱚᱛᱮ ᱱᱟᱜ, ᱢᱟᱱᱮ ᱳᱰᱤᱥᱟ ᱛᱮ, ᱵᱟᱝ ᱪᱮ? ᱡᱳᱨᱫᱟᱨ ᱛᱟᱹᱲᱤ ᱟᱠᱷᱲᱟ ᱛᱮᱵᱚᱱ ᱥᱟᱨᱦᱟᱣ ᱠᱤᱱᱟ᱾ ᱪᱮᱠᱟᱛᱮ ᱜᱚᱴᱟ ᱧᱤᱫᱟᱹ ᱮᱱᱮᱡ ᱠᱟᱛᱮ ᱱᱚᱣᱟ ᱟᱞᱢᱟᱨᱤ ᱨᱮᱱᱟᱝ ᱦᱚᱠᱫᱟᱨ ᱠᱤᱱ ᱵᱮᱱᱟᱣ ᱠᱟᱱᱟ᱾ ᱡᱳᱨᱫᱟᱨ ᱛᱟᱹᱲᱤ ᱛᱮᱵᱚᱱ ᱥᱟᱨᱦᱟᱣ ᱠᱤᱱᱟ᱾ ᱱᱚᱣᱟ ᱯᱨᱟᱭᱤᱡᱽ ᱫᱚᱞᱤᱧ ᱱᱮᱦᱚᱨ ᱠᱤᱱᱟ, ᱟᱹᱠᱤᱱᱟᱜ ᱥᱟᱹᱜᱩᱱ ᱛᱤ ᱛᱮᱠᱤᱱ ᱪᱟᱞᱟ ᱟᱵᱚ ᱢᱚᱬᱮ ᱜᱟᱱᱚᱜ ᱟᱹᱛᱩ ᱱᱟᱭᱠᱮ᱾ ᱱᱟᱥᱮᱱᱟᱜ ᱮᱱᱡᱚᱭ, ᱵᱩᱡᱷᱟᱹᱣ ᱪᱮ? ᱩᱱᱟᱹᱜ ᱢᱟᱨᱟᱝ ᱧᱤᱫᱟᱹ ᱵᱚᱱ ᱯᱟᱨᱚᱢ ᱠᱮᱜᱼᱟ, ᱟᱨ ᱢᱤᱫ ᱰᱚᱸᱰᱮᱠ ᱠᱟᱹᱴᱤᱡ ᱥᱚᱢᱚᱭ ᱮᱢ ᱧᱚᱜ ᱢᱟ᱾ ᱥᱟᱭᱤᱰ ᱨᱮ ᱛᱤᱸᱜᱩᱱ ᱵᱤᱱ ᱟᱵᱤᱱ᱾ ᱟᱪᱪᱷᱟ, ᱥᱟᱭᱤᱰ ᱨᱮ᱾ ᱱᱩᱠᱤᱱ ᱫᱚ 4 ᱱᱚᱢᱵᱚᱨ ᱥᱤᱨᱤᱭᱟᱞ᱾ ᱟᱹᱵᱤᱱᱟᱜ ᱟᱹᱛᱩ ᱚᱠᱟᱨᱮ, ᱪᱤᱞᱤ ᱧᱩᱛᱩᱢ ᱟᱹᱵᱤᱱᱟᱜ ᱟᱨ ᱪᱮᱫ ᱵᱤᱱ ᱪᱤᱠᱟᱹᱭᱟ? ᱟᱹᱞᱤᱧᱟᱜ ᱧᱩᱛᱩᱢ ᱫᱚ ᱦᱩᱭᱩᱜ ᱠᱟᱱᱟ ᱵᱟᱹᱞᱤᱭᱟᱹᱵᱟᱹᱫᱽ ᱟᱨ ᱧᱩᱛᱩᱢ ᱫᱚ ᱛᱟᱹᱞᱤᱧ ᱦᱩᱭᱩᱜ ᱠᱟᱱᱟ ᱢᱟᱢᱟ ᱴᱩᱰᱩ᱾ ᱢᱟᱢᱟ ᱴᱩᱰᱩ᱾ ᱢᱟᱢᱟ ᱴᱩᱰᱩ᱾ ᱢᱟᱢᱟ ᱴᱩᱰᱩ᱾ ᱵᱮᱥ ᱞᱮᱠᱟ, ᱵᱮᱥ ᱞᱮᱠᱟ ᱢᱮᱱ ᱵᱤᱱ, ᱵᱮᱥ ᱞᱮᱠᱟ ᱢᱮᱱ ᱵᱤᱱ, ᱫᱩᱱᱤᱭᱟᱹ ᱠᱚ ᱟᱸᱡᱚᱢᱟ᱾ ᱢᱟᱢᱟ ᱴᱩᱰᱩ᱾ ᱢᱟᱢᱟ ᱴᱩᱰᱩ᱾ ᱟᱹᱛᱩ ᱛᱟᱹᱠᱤᱱ ᱢᱟᱢᱟ, ᱦᱮᱸ, ᱵᱟᱝ, ᱧᱩᱛᱩᱢ ᱛᱟᱹᱠᱤᱱ ᱢᱟᱢᱟ ᱴᱩᱰᱩ, ᱟᱹᱛᱩ? ᱵᱟᱹᱞᱤᱭᱟᱹᱵᱟᱹᱫᱽ᱾ ᱵᱟᱹᱞᱤᱭᱟᱹᱵᱟᱹᱫᱽ᱾ ᱟᱹᱰᱤ ᱵᱮᱥ ᱠᱟᱛᱷᱟ ᱠᱟᱱᱟ᱾ ᱪᱮᱫ ᱵᱤᱱ ᱪᱤᱠᱟᱹᱭᱟ? ᱚᱞᱚᱜ ᱟᱹᱞᱤᱧ᱾ ᱚᱠᱟ ᱨᱮᱵᱤᱱ ᱚᱞᱚᱜ ᱠᱟᱱᱟ? ᱜᱳᱦᱟᱞ ᱰᱟᱝᱨᱤ, 9 ᱠᱞᱟᱥ ᱨᱮ᱾ ᱦᱮᱸ? ᱜᱳᱦᱟᱞ ᱰᱟᱝᱨᱤ 9 ᱠᱞᱟᱥ ᱨᱮᱞᱤᱧ ᱚᱞᱚᱜ ᱠᱟᱱᱟ᱾ 9 ᱠᱞᱟᱥ ᱨᱮ? ᱦᱳᱭ᱾ ᱟᱫᱚ ᱟᱵᱚᱣᱟᱜ ᱚᱞ ᱠᱚᱫᱚ ᱵᱤᱱ ᱪᱮᱫ ᱟᱠᱟᱫ ᱪᱮ ᱵᱟᱝ? ᱠᱟᱹᱡ ᱠᱟᱹᱡ ᱞᱤᱧ ᱪᱮᱫ ᱟᱠᱟᱫᱟ᱾ ᱠᱟᱹᱴᱤᱡ ᱠᱟᱹᱴᱤᱡ ᱵᱤᱱ ᱪᱮᱫ ᱟᱠᱟᱫᱟ? ᱦᱳᱭ᱾ ᱛᱚ ᱟᱵᱚᱣᱟᱜ, ᱟᱹᱞᱤᱧ ᱞᱤᱧ ᱢᱮᱱᱟ, ᱟᱵᱚᱣᱟᱜ ᱚᱞ ᱦᱚᱸ ᱪᱮᱫ ᱧᱚᱜᱚᱜ ᱵᱤᱱ᱾ ᱦᱳᱭ᱾ ᱦᱟᱱᱟ ᱚᱞ ᱥᱟᱶᱛᱮ ᱟᱵᱚᱣᱟᱜ ᱚᱞ ᱦᱚᱸ ᱪᱮᱫ ᱧᱚᱜᱚᱜ ᱵᱤᱱ᱾ ᱟᱹᱰᱤ ᱨᱟᱹᱥᱠᱟᱹ ᱞᱤᱧ ᱵᱩᱡᱷᱟᱹᱣ ᱠᱮᱫᱟ᱾ ᱟᱹᱰᱤ ᱨᱟᱹᱥᱠᱟᱹ ᱵᱤᱱ ᱵᱩᱡᱷᱟᱹᱣ ᱠᱮᱜᱼᱟ? ᱦᱳᱭ᱾ ᱫᱟᱜ ᱛᱮᱢ ᱫᱟᱠᱟ ᱨᱮᱸᱜᱮᱡ ᱛᱮᱫᱚ ᱵᱟᱹᱵᱤᱱ ᱠᱚᱥᱴᱚ ᱞᱮᱱᱟ? ᱵᱟᱝᱟ᱾ ᱵᱟᱹᱵᱤᱱ ᱠᱚᱥᱴᱚ ᱞᱮᱱᱟ? ᱮᱱᱠᱷᱟᱱ ᱟᱹᱰᱤ ᱟᱹᱰᱤ ᱵᱮᱥ ᱠᱟᱛᱷᱟ ᱠᱟᱱᱟ᱾ ᱟᱞᱮ ᱫᱚ ᱡᱤᱭᱟᱹᱲ ᱵᱟᱹᱞᱤ ᱠᱚᱰᱚᱢ ᱠᱟᱱᱟ ᱱᱚᱣᱟ ᱫᱚ᱾ ᱱᱚᱣᱟ ᱫᱚ ᱡᱤᱭᱟᱹᱲ ᱵᱟᱹᱞᱤ ᱠᱚᱰᱚᱢ, ᱦᱟᱱᱮ ᱞᱮᱛᱟᱲ ᱜᱮ ᱡᱤᱭᱟᱹᱲ ᱜᱮᱵᱤᱱ ᱵᱩᱡᱷᱟᱹᱣᱟ᱾ ᱦᱳᱭ, ᱟᱫᱚ ᱚᱱᱠᱟ ᱛᱮᱞᱤᱧ ᱢᱮᱱᱟ, ᱵᱟᱹᱵᱤᱱ ᱚᱥᱩᱵᱤᱫᱷᱟ ᱠᱚ ᱟᱹᱰᱤ ᱵᱮᱥ ᱠᱟᱛᱷᱟ ᱠᱟᱱᱟ᱾ ᱟᱹᱵᱤᱱ ᱫᱚ ᱦᱩᱭᱩᱜ ᱠᱟᱱᱟ 4 ᱱᱚᱢᱵᱚᱨ ᱥᱤᱨᱤᱭᱟᱞ, ᱢᱟᱢᱟ ᱴᱩᱰᱩ, ᱟᱹᱛᱩ ᱫᱚ ᱵᱟᱹᱫᱟᱹᱵᱟᱹᱫᱤ᱾ ᱛᱤ ᱛᱷᱟᱭᱚ ᱛᱟᱵᱚᱱ ᱥᱟᱨᱦᱟᱣ ᱠᱤᱱᱟ᱾ ᱱᱟᱥᱮᱱᱟᱜ ᱞᱤᱧ, ᱱᱟᱥᱮ ᱞᱤᱧ ᱟᱹᱰᱤ ᱟᱹᱰᱤ ᱥᱟᱨᱦᱟᱣ᱾ ᱛᱤ ᱛᱷᱟᱭᱚ ᱥᱟᱨᱦᱟᱣ ᱧᱚᱜ ᱠᱤᱱ ᱢᱟ᱾ ᱩᱱᱟᱹᱜ ᱢᱟᱨᱟᱝ ᱧᱤᱫᱟᱹ ᱯᱟᱨᱚᱢ ᱨᱮᱦᱚᱸ ᱜᱮ ᱟᱹᱰᱤ ᱞᱟᱞ ᱞᱮᱠᱟ ᱵᱤᱱ ᱵᱮᱸᱜᱮᱫ ᱟᱠᱟᱫᱼᱟ, ᱟᱹᱰᱤ ᱢᱟᱨᱟᱝ ᱠᱟᱛᱷᱟ᱾ ᱠᱩᱫᱩᱨ ᱥᱟᱹᱭ᱾ ᱠᱩᱫᱩᱨ ᱥᱟᱹᱭ ᱫᱚ ᱟᱹᱰᱤ ᱜᱟᱱ ᱠᱩᱫᱩᱨ ᱥᱟᱹᱭ᱾ ᱦᱟᱴ ᱵᱟᱫᱽᱲᱟ ᱠᱩᱫᱩᱨ ᱥᱟᱹᱭ᱾ ᱢᱟᱱᱮ ᱯᱩᱨᱟᱹ ᱵᱟᱫᱟᱢ ᱯᱟᱦᱟᱲ ᱠᱩᱥᱵᱤ ᱵᱞᱚᱠ᱾ ᱴᱷᱤᱠ᱾ ᱟᱹᱰᱤ ᱨᱟᱹᱥᱠᱟᱹ ᱠᱟᱛᱷᱟ ᱠᱟᱱᱟ᱾ ᱛᱚ ᱟᱹᱵᱤᱱ ᱦᱚᱸ ᱟᱞᱮᱭᱟᱜ ᱱᱚᱣᱟ ᱟᱠᱷᱲᱟ ᱫᱚ ᱡᱟᱣ ᱵᱤᱱ ᱦᱮᱡ ᱟᱠᱟᱱᱟ ᱪᱮ ᱱᱚᱣᱟ ᱜᱮ ᱯᱨᱚᱛᱷᱚᱢ? ᱱᱚᱣᱟ ᱜᱮ ᱯᱷᱟᱥᱴ ᱞᱤᱧ ᱦᱮᱡ ᱟᱠᱟᱱᱟ, ᱟᱹᱰᱤ ᱨᱟᱹᱥᱠᱟᱹ ᱞᱤᱧ ᱵᱩᱡᱷᱟᱹᱣ᱾ ᱡᱟᱦᱳ, ᱟᱹᱰᱤ ᱨᱟᱹᱥᱠᱟᱹ ᱠᱟᱛᱷᱟ ᱠᱟᱱᱟ᱾ ᱯᱷᱟᱥᱴ ᱦᱮᱡ ᱠᱟᱛᱮ ᱟᱨᱦᱚᱸ ᱯᱨᱟᱭᱤᱡᱽ ᱵᱤᱱ ᱤᱫᱤ ᱛᱚᱨᱟ ᱠᱮᱜᱼᱟ᱾ ᱱᱚᱣᱟ ᱫᱚ, ᱱᱚᱣᱟ ᱠᱷᱚᱱ ᱢᱟᱨᱟᱝ ᱠᱟᱛᱷᱟ ᱫᱚ ᱪᱮᱫ ᱦᱚᱸ ᱵᱟᱝ ᱠᱟᱱᱟ᱾ ᱛᱚ ᱟᱹᱵᱤᱱ ᱜᱚᱴᱟ ᱧᱤᱫᱟᱹ ᱵᱤᱱ ᱮᱱᱮᱡ ᱠᱮᱜᱼᱟ, ᱱᱚᱣᱟ ᱮᱱᱮᱡ ᱨᱮ ᱚᱠᱟᱨᱮ ᱚᱥᱩᱵᱤᱫᱷᱟ ᱵᱤᱱ ᱵᱩᱡᱷᱟᱹᱣ ᱞᱮᱜᱼᱟ? ᱠᱟᱹᱴᱤᱡ ᱞᱟᱹᱭ ᱧᱚᱜ ᱵᱤᱱ᱾ ᱟᱫᱚ ᱪᱮᱫ ᱦᱚᱸ ᱚᱥᱩᱵᱤᱫᱷᱟ ᱫᱚ ᱵᱟᱭ ᱦᱩᱭ ᱟᱠᱟᱱᱟ᱾ ᱫᱟᱜ ᱛᱮᱛᱟᱝ ᱫᱟᱠᱟ ᱨᱮᱸᱜᱮᱡ, ᱚᱠᱟᱨᱮ ᱚᱥᱩᱵᱤᱫᱷᱟ ᱵᱤᱱ ᱵᱩᱡᱷᱟᱹᱣ ᱞᱮᱜᱼᱟ? ᱪᱮᱫ ᱦᱚᱸ ᱵᱟᱹᱞᱤᱧ ᱠᱚᱥᱴᱚ ᱟᱠᱟᱱᱟ᱾ ᱵᱟᱹᱵᱤᱱ ᱚᱥᱩᱵᱤᱫᱷᱟ ᱟᱠᱟᱱᱟ ᱛᱚ? ᱟᱹᱰᱤ ᱨᱟᱹᱥᱠᱟᱹ ᱠᱟᱛᱷᱟ ᱠᱟᱱᱟ᱾ ᱟᱞᱮ ᱟᱹᱵᱤᱱ ᱯᱨᱟᱭᱤᱡᱽ ᱥᱟᱶᱛᱮ ᱟᱞᱮ ᱦᱚᱸ ᱥᱟᱨᱦᱟᱣ ᱠᱮᱫ ᱞᱮᱭᱟ ᱵᱤᱱ, ᱱᱚᱣᱟ ᱟᱹᱰᱤ ᱢᱟᱨᱟᱝ ᱠᱟᱛᱷᱟ ᱠᱟᱱᱟ᱾ ᱛᱤ ᱛᱷᱟᱭᱚ ᱢᱟ, ᱛᱤ ᱛᱷᱟᱭᱚ ᱢᱟ, ᱯᱩᱨᱟᱹ ᱡᱳᱨ ᱛᱷᱟᱭᱚ ᱢᱟ᱾ ᱛᱚ ᱟᱹᱞᱤᱧ ᱢᱮᱱᱟ, ᱱᱟᱥᱮᱱᱟᱜ ᱥᱟᱨᱦᱟᱣ ᱧᱚᱜ ᱠᱤᱱ ᱢᱟ᱾ ᱪᱚᱞᱚ, ᱴᱷᱤᱠ ᱜᱮ, ᱛᱷᱟᱭᱚ ᱧᱚᱜ ᱢᱟ᱾ ᱟᱹᱰᱤ ᱟᱹᱰᱤ ᱥᱟᱨᱦᱟᱣ᱾ ᱛᱚᱵᱮ ᱱᱚᱣᱟ ᱯᱨᱟᱭᱤᱡᱽ ᱫᱩᱞ ᱦᱟᱸᱥᱫᱟ ᱛᱤ ᱛᱮ ᱪᱟᱞᱚᱜᱚᱜ ᱠᱟᱱᱟ᱾ ᱪᱤᱞᱤ ᱧᱩᱛᱩᱢ ᱟᱹᱵᱤᱱᱟ ᱟᱨ ᱪᱮᱫ ᱵᱤᱱ ᱪᱤᱠᱟᱹᱭᱟ? ᱟᱹᱛᱩ ᱫᱚ ᱡᱟᱢᱥᱮᱫᱽᱯᱩᱨ, ᱧᱩᱛᱩᱢ ᱫᱚ ᱯᱩᱡᱟ ᱴᱩᱰᱩ᱾ ᱯᱩᱡᱟ ᱴᱩᱰᱩ᱾ ᱛᱚ ᱪᱮᱫ ᱵᱤᱱ ᱪᱤᱠᱟᱹᱭᱟ? ᱚᱞᱚᱜ ᱟᱹᱞᱤᱧ᱾ ᱛᱤᱱᱟᱹᱜ ᱨᱮ? First year. Plus 2 first year? ᱦᱳᱭ᱾ ᱟᱹᱰᱤ ᱵᱮᱥ ᱠᱟᱛᱷᱟ ᱠᱟᱱᱟ᱾ ᱛᱚ ᱡᱟᱣ ᱵᱤᱱ ᱦᱮᱡ ᱟᱠᱟᱱᱟ ᱪᱮᱫ ᱛᱮᱦᱮᱧ ᱜᱮ ᱯᱨᱚᱛᱷᱚᱢ? ᱛᱮᱦᱮᱧ ᱜᱮ ᱯᱩᱭᱞᱩ ᱞᱤᱧ ᱦᱮᱡ ᱟᱠᱟᱱᱟ᱾ ᱟᱹᱰᱤ ᱵᱮᱥ ᱠᱟᱛᱷᱟ ᱠᱟᱱᱟ᱾ ᱟᱹᱵᱤᱱ ᱟᱞᱮ ᱱᱚᱣᱟ ᱡᱤᱭᱟᱹᱲ ᱢᱟᱹᱞᱤ ᱠᱮᱸᱰᱚᱝ ᱟᱹᱛᱩ ᱨᱮᱱᱟᱜ ᱨᱟᱥᱟ ᱵᱤᱱ ᱪᱟᱠᱷᱟ ᱤᱫᱤ ᱠᱮᱜᱼᱟ, ᱚᱠᱟ ᱞᱮᱠᱟ ᱵᱤᱱ ᱵᱩᱡᱷᱟᱹᱣ ᱠᱮᱜᱼᱟ, ᱟᱹᱵᱤᱱ ᱵᱤᱱ ᱞᱟᱹᱭ ᱧᱚᱜᱟ᱾ ᱛᱚ ᱜᱚᱴᱟ ᱧᱤᱫᱟᱹ ᱵᱤᱱ ᱮᱱᱮᱡ ᱠᱮᱜᱼᱟ, ᱫᱟᱜ ᱛᱮ ᱫᱟᱠᱟ ᱨᱮᱸᱜᱮᱡ, ᱪᱮᱫ ᱵᱤᱱ ᱚᱥᱩᱵᱤᱫᱷᱟ ᱞᱮᱱᱟ? ᱵᱟᱝ ᱜᱮ, ᱪᱮᱫ ᱦᱚᱸ ᱵᱟᱝ᱾ ᱪᱮᱫ ᱦᱚᱸ ᱵᱟᱝᱟ? ᱦᱳᱭ᱾ ᱟᱹᱰᱤ ᱵᱮᱥ ᱠᱟᱛᱷᱟ ᱠᱟᱱᱟ, ᱟᱹᱰᱤ ᱵᱮᱥ ᱠᱟᱛᱷᱟ ᱠᱟᱱᱟ᱾ ᱛᱷᱟᱭᱚ ᱧᱚᱜ ᱢᱟ, ᱛᱷᱟᱭᱚ ᱧᱚᱜ ᱢᱟ᱾ ᱯᱨᱚᱛᱷᱚᱢ ᱦᱮᱡ ᱠᱟᱛᱮ ᱯᱨᱚᱛᱷᱚᱢ ᱯᱨᱟᱭᱤᱡᱽ ᱤᱫᱤᱭᱮᱜᱼᱟ, ᱟᱹᱰᱤ ᱨᱟᱹᱥᱠᱟᱹ ᱠᱟᱛᱷᱟ ᱠᱟᱱᱟ᱾ ᱚᱱᱟ ᱦᱚᱸ ᱡᱟᱢᱥᱮᱫᱽᱯᱩᱨ ᱠᱷᱚᱱ, ᱡᱷᱟᱲᱠᱷᱚᱸᱰ ᱠᱷᱚᱱ᱾ ᱟᱹᱵᱤᱱᱟᱜ ᱯᱨᱟᱭᱤᱡᱽ ᱫᱚ ᱦᱩᱭᱩᱜ ᱠᱟᱱᱟ 8 ᱱᱚᱢᱵᱚᱨ ᱯᱨᱟᱭᱤᱡᱽ᱾ ᱟᱹᱵᱤᱱᱟᱜ ᱠᱩᱨᱩᱢᱩᱴᱩ, ᱟᱹᱵᱤᱱᱟᱜ ᱢᱮᱦᱱᱚᱛ ᱨᱮᱱᱟᱜ ᱯᱨᱟᱭᱤᱡᱽ ᱱᱚᱣᱟ ᱫᱚ᱾ ᱟᱹᱰᱤ ᱵᱮᱥ ᱠᱟᱛᱷᱟ᱾ ᱛᱷᱟᱭᱚ ᱧᱚᱜ ᱢᱟ, ᱛᱷᱟᱭᱚ ᱧᱚᱜ ᱢᱟ, ᱛᱷᱟᱭᱚ ᱧᱚᱜ ᱢᱟ᱾ ᱡᱳᱨᱫᱟᱨ᱾ ᱡᱟᱢᱥᱮᱫᱽᱯᱩᱨ ᱠᱷᱚᱱ ᱞᱟᱹᱜᱤᱫ ᱫᱚ ᱯᱨᱟᱭᱤᱡᱽ ᱠᱤᱱ ᱤᱫᱤ ᱠᱮᱜᱼᱟ᱾ ᱛᱷᱟᱭᱚ ᱧᱚᱜ ᱢᱟ, ᱛᱷᱟᱭᱚ ᱧᱚᱜ ᱢᱟ, ᱛᱷᱟᱭᱚ ᱧᱚᱜ ᱢᱟ᱾ ᱟᱹᱰᱤ ᱨᱟᱹᱥᱠᱟᱹ ᱠᱟᱛᱷᱟ ᱠᱟᱱᱟ᱾ ᱚᱠᱟ, ᱟᱸᱡᱚᱢ ᱵᱤᱱ, ᱧᱩᱛᱩᱢ ᱛᱟᱹᱵᱤᱱ ᱪᱮᱫ? ᱯᱩᱡᱟ ᱦᱟᱸᱥᱫᱟ᱾ ᱚᱠᱟ ᱠᱷᱚᱱ ᱵᱤᱱ ᱦᱮᱡ ᱟᱠᱟᱱᱟ? ᱵᱟᱹᱞᱤᱰᱤ᱾ ᱪᱮᱫ ᱵᱤᱱ ᱪᱤᱠᱟᱹᱭᱟ? ᱰᱤᱯᱞᱳᱢᱟ ᱞᱤᱧ ᱠᱚᱢᱯᱞᱤᱴ ᱟᱠᱟᱫᱟ᱾ ᱟᱹᱰᱤ ᱵᱮᱥ ᱠᱟᱛᱷᱟ ᱠᱟᱱᱟ᱾ ᱟᱵᱚ ᱚᱞ ᱵᱤᱱ ᱪᱮᱫ ᱟᱠᱟᱫ ᱪᱮ ᱵᱟᱝᱟ? ᱦᱳᱭ, ᱪᱮᱫ ᱟᱠᱟᱫ ᱞᱤᱧ᱾ ᱟᱹᱰᱤ ᱵᱮᱥ ᱠᱟᱛᱷᱟ ᱠᱟᱱᱟ᱾ ᱛᱚ ᱟᱹᱞᱤᱧ ᱪᱮᱫ ᱞᱤᱧ ᱢᱮᱱᱟ, ᱟᱹᱵᱤᱱ ᱫᱚ ᱡᱟᱣ ᱦᱚᱸᱵᱤᱱ ᱦᱮᱡ ᱵᱟᱲᱟ ᱞᱮᱱᱟ ᱱᱚᱰᱮ, ᱪᱮ ᱱᱤᱭᱟᱹ ᱫᱷᱟᱣ ᱜᱮ ᱯᱨᱚᱛᱷᱚᱢ ᱫᱚ? ᱤᱱᱫᱤ ᱯᱟᱛᱟ ᱞᱤᱧ ᱦᱮᱡ ᱞᱮᱱᱟ ᱛᱟᱦᱮᱸᱫ᱾ ᱟᱹᱰᱤ ᱵᱮᱥ ᱠᱟᱛᱷᱟ ᱠᱟᱱᱟ, ᱚᱱᱟ ᱦᱚᱸ ᱟᱞᱮᱭᱟᱜ ᱠᱟᱱ ᱜᱮᱭᱟ, ᱚᱱᱟ ᱦᱚᱸ ᱤᱱᱫᱤ ᱯᱟᱛᱟ ᱦᱚᱸ᱾ ᱛᱚ ᱦᱮᱡ ᱞᱮᱱᱟ ᱵᱤᱱ, ᱯᱨᱟᱭᱤᱡᱽ ᱵᱤᱱ ᱤᱫᱤ ᱵᱤᱱ ᱪᱟᱞᱟᱣ ᱞᱮᱱᱟ? ᱦᱳᱭ, ᱤᱫᱤ ᱟᱠᱟᱫ ᱞᱤᱧ᱾ ᱮᱱᱠᱷᱟᱱ ᱫᱚ ᱵᱤᱱ ᱚᱱᱟ ᱥᱤᱵᱤᱞ ᱵᱤᱱ ᱧᱟᱢ ᱟᱠᱟᱫᱟ ᱪᱮ? ᱦᱳᱭ᱾ ᱦᱳᱭ, ᱟᱹᱰᱤ ᱵᱮᱥ ᱠᱟᱛᱷᱟ ᱠᱟᱱᱟ᱾ ᱟᱨᱦᱚᱸ ᱞᱤᱧ ᱱᱮᱣᱛᱟᱭᱮᱫ ᱵᱤᱱᱟ, ᱠᱟᱞᱚᱢ ᱦᱚᱸ ᱱᱚᱝᱠᱟ ᱜᱮ ᱦᱤᱡᱩᱜ ᱵᱤᱱ, ᱱᱚᱝᱠᱟ ᱜᱮ ᱯᱨᱟᱭᱤᱡᱽ ᱤᱫᱤ ᱵᱤᱱ᱾ ᱦᱤᱡᱩᱜ ᱟᱹᱞᱤᱧ᱾ ᱦᱤᱡᱩᱜ ᱵᱤᱱ᱾ ᱛᱤ ᱛᱷᱟᱭᱚ ᱧᱚᱜ ᱢᱟ, ᱛᱤ ᱛᱷᱟᱭᱚ ᱧᱚᱜ ᱢᱟ᱾ ᱪᱤᱞᱤ ᱧᱩᱛᱩᱢ ᱟᱹᱵᱤᱱᱟᱜ? ᱧᱩᱛᱩᱢ ᱫᱚ ᱛᱟᱹᱞᱤᱧ ᱦᱩᱭᱩᱜ ᱠᱟᱱᱟ ᱥᱚᱵᱤᱛᱟ ᱢᱟᱨᱰᱤ ᱟᱨ ᱟᱹᱛᱩ ᱫᱚ ᱦᱩᱭᱩᱜ ᱠᱟᱱᱟ ᱛᱟᱞᱮ ᱵᱤᱡᱮᱛᱟᱲᱟ ᱵᱟᱝᱠᱤ᱾ ᱟᱹᱰᱤ ᱵᱮᱥ ᱠᱟᱛᱷᱟ ᱠᱟᱱᱟ, ᱟᱹᱰᱤ ᱥᱟᱺᱜᱤᱧ ᱠᱷᱚᱱ ᱵᱤᱱ ᱦᱮᱡ ᱟᱠᱟᱱᱟ᱾ ᱛᱚ ᱡᱟᱣ ᱵᱤᱱ ᱦᱮᱡ ᱵᱟᱲᱟ ᱟᱠᱟᱱᱟ? ᱴᱷᱤᱠ ᱜᱮ, ᱛᱷᱟᱭᱚ ᱧᱚᱜ ᱢᱟ, ᱛᱤ ᱛᱷᱟᱭᱚ ᱧᱚᱜ ᱢᱟ᱾ ᱟᱹᱰᱤ ᱥᱟᱺᱜᱤᱧ ᱠᱷᱚᱱ ᱵᱤᱱ ᱦᱮᱡ ᱟᱠᱟᱱᱟ᱾ ᱯᱳᱭᱞᱳ ᱨᱮᱫᱚ ᱡᱚᱦᱟᱨ ᱜᱮ᱾ ᱡᱚᱦᱟᱨ ᱜᱮ᱾ ᱟᱹᱵᱤᱱ ᱟᱹᱛᱩ ᱫᱚ ᱱᱟᱜ ᱚᱠᱟᱨᱮ? ᱰᱟᱸᱰᱵᱩᱥ᱾ ᱫᱚ ᱢᱟᱲᱟᱝ ᱦᱚᱸ ᱵᱤᱱ ᱧᱟᱢ ᱞᱮᱜᱼᱟ ᱪᱮ ᱱᱚᱣᱟ ᱜᱮ ᱪᱷᱤᱛᱟ ᱯᱨᱚᱛᱷᱚᱢ? ᱢᱩᱨᱢᱩ᱾ ᱪᱮᱫ ᱧᱩᱛᱩᱢ? ᱪᱷᱤᱛᱟ ᱢᱩᱨᱢᱩ᱾ ᱟᱨ ᱚᱸᱰᱮ ᱫᱚ ᱱᱟᱜ ᱡᱟᱶᱟᱭ ᱚᱲᱟᱜ ᱠᱟᱱᱟ? ᱦᱳᱭ, ᱚᱸᱰᱮ ᱫᱚ ᱡᱟᱶᱟᱭ ᱚᱲᱟᱜ ᱠᱟᱱᱟ᱾ ᱡᱟᱶᱟᱭ ᱚᱲᱟᱜ᱾ ᱟᱨ ᱟᱹᱵᱤᱱᱟᱜ ᱱᱤᱡᱮᱨ ᱚᱲᱟᱜ ᱫᱚ ᱱᱟᱜ? ᱫᱤᱣᱲᱤ ᱨᱮ᱾ ᱚᱠᱟ ᱫᱤᱣᱲᱤ ᱟᱵᱚ? ᱪᱩᱝᱫᱟᱹ᱾ ᱚ᱾ ᱪᱩᱝᱫᱟᱹ᱾ ᱟᱨ ᱯᱷᱟᱥᱴ ᱯᱨᱟᱭᱤᱡᱽ ᱵᱤᱱ ᱧᱟᱢ ᱠᱮᱜᱼᱟ, ᱯᱷᱟᱥᱴ ᱯᱨᱟᱭᱤᱡᱽ ᱧᱟᱢ ᱠᱟᱛᱮ ᱪᱮᱫ ᱵᱤᱱ ᱵᱩᱡᱷᱟᱹᱣ ᱮᱫᱟ? ᱟᱹᱰᱤ ᱨᱟᱹᱥᱠᱟᱹ ᱞᱤᱧ ᱵᱩᱡᱷᱟᱹᱣ ᱮᱫᱟ᱾ ᱱᱤᱭᱟᱹ ᱢᱟᱲᱟᱝ ᱠᱚᱨᱮ ᱯᱨᱟᱭᱤᱡᱽ ᱨᱮᱱᱟᱜ ᱦᱚᱠᱫᱟᱨ ᱵᱮᱱᱟᱣ ᱦᱩᱭ ᱠᱟᱱᱟ? ᱦᱳᱭ᱾ ᱟᱫᱚ ᱟᱹᱵᱤᱱᱟᱜ ᱧᱩᱛᱩᱢ ᱪᱮᱫ? ᱪᱮᱫ ᱯᱨᱟᱭᱤᱡᱽ ᱠᱚ ᱟᱹᱜᱩ ᱦᱩᱭ ᱠᱟᱱᱟ? ᱱᱩᱱᱟᱹᱜ ᱥᱮᱬᱟ ᱫᱚ ᱵᱟᱝᱟ, ᱪᱷᱳᱴᱟ ᱢᱳᱴᱟ ᱦᱟᱸᱜ ᱯᱨᱟᱭᱤᱡᱽ ᱟᱹᱜᱩ ᱦᱩᱭ ᱠᱟᱱᱟ᱾ ᱟᱪᱪᱷᱟ, ᱱᱚᱣᱟ ᱫᱚ ᱜᱚᱴᱟ ᱧᱤᱫᱟᱹ ᱮᱱᱮᱡ ᱦᱩᱭᱩᱜᱼᱟ ᱪᱮ? ᱜᱚᱴᱟ ᱧᱤᱫᱟᱹ ᱜᱮ᱾ ᱚᱠᱟ ᱨᱮᱵᱤᱱ ᱚᱞᱚᱜ ᱠᱟᱱᱟ? ᱪᱮᱫ ᱞᱮᱠᱟ ᱞᱟᱸᱜᱟ ᱠᱚ? ᱦᱚᱸ, ᱟᱹᱰᱤ ᱞᱟᱸᱜᱟ ᱵᱩᱡᱷᱟᱹᱜ ᱠᱟᱱᱟ᱾ ᱟᱹᱛᱩ ᱫᱚ? ᱞᱟᱸᱜᱟ ᱜᱮ ᱵᱩᱡᱷᱟᱹᱜ ᱠᱟᱱᱟ? ᱦᱳᱭ᱾ ᱵᱟᱝ, ᱱᱚᱝᱠᱟ ᱚᱲᱟᱜ ᱠᱚᱨᱮ ᱯᱨᱮᱠᱴᱤᱥ ᱵᱟᱲᱟ ᱦᱩᱭᱩᱜ ᱠᱟᱱᱟ ᱪᱮ ᱱᱚᱝᱠᱟ ᱜᱮ? ᱱᱚᱝᱠᱟ ᱜᱮ᱾ ᱱᱚᱝᱠᱟ ᱜᱮ, ᱢᱟᱱᱮ ᱨᱟᱹᱥᱠᱟᱹ ᱛᱮᱜᱮ? ᱨᱟᱹᱥᱠᱟᱹ ᱛᱮᱜᱮ᱾ ᱟᱨ ᱪᱮᱫ ᱞᱮᱠᱟ ᱱᱚᱰᱮᱱᱟᱜ ᱮᱴᱠᱮᱴᱚᱬᱮ ᱠᱚ ᱪᱮᱫ ᱠᱚ ᱚᱱᱠᱟ? ᱴᱷᱤᱠ ᱜᱮᱭᱟ ᱡᱚᱛᱚᱣᱟᱜ ᱜᱮ᱾ ᱡᱚᱛᱚᱣᱟᱜ ᱜᱮ ᱴᱷᱤᱠ ᱜᱮᱭᱟ᱾ ᱟᱪᱪᱷᱟ, ᱟᱹᱰᱤ ᱟᱹᱰᱤ ᱥᱟᱨᱦᱟᱣ ᱛᱚᱵᱮ᱾ ᱡᱚᱦᱟᱨ᱾ ᱯᱳᱭᱞᱳ ᱨᱮ ᱢᱤᱫᱴᱮᱱ ᱡᱚᱦᱟᱨ᱾ ᱡᱚᱦᱟᱨ ᱜᱮ᱾ ᱚᱠᱟ ᱨᱮᱱᱟᱜ ᱟᱹᱛᱩ ᱫᱚ ᱚᱠᱟᱨᱮ? ᱟᱹᱛᱩ ᱫᱚ ᱞᱮᱰᱚ ᱠᱚᱪᱟ᱾ ᱟᱨ ᱟᱹᱵᱤᱱᱟᱜ ᱧᱩᱛᱩᱢ? ᱟᱹᱞᱤᱧᱟᱜ ᱧᱩᱛᱩᱢ ᱫᱚ ᱯᱩᱱᱟᱢ ᱴᱩᱰᱩ᱾ ᱪᱮᱫ ᱠᱚᱵᱤᱱ ᱪᱤᱠᱟᱹᱭᱟ? ᱟᱹᱞᱤᱧ ᱱᱤᱛᱚᱜ ᱯᱟᱲᱦᱟᱜ ᱠᱟᱱᱟᱞᱤᱧ ᱤᱭᱩᱡᱤ ᱯᱷᱟᱥᱴ ᱥᱮᱢᱮᱥᱴᱟᱨ᱾ ᱚᱠᱟ ᱨᱮᱪᱚᱝ ᱚᱱᱟ ᱫᱚ? ᱜᱷᱟᱴᱥᱤᱞᱟ ᱠᱟᱥᱤᱫᱟ᱾ ᱱᱚᱰᱮ ᱯᱷᱟᱥᱴ ᱴᱟᱭᱤᱢ ᱦᱮᱡ ᱠᱟᱱᱟ ᱥᱮ ᱚᱱᱟ ᱢᱟᱲᱟᱝ ᱦᱮᱡ ᱵᱟᱲᱟ ᱦᱩᱭ ᱠᱟᱱᱟ? ᱟᱹᱰᱤ ᱫᱤᱱ ᱨᱮᱞᱤᱧ ᱦᱮᱡ ᱞᱮᱱᱟ ᱛᱟᱦᱮᱱ, ᱟᱫᱚ ᱩᱱ ᱥᱚᱢᱚᱭ ᱫᱚ ᱵᱟᱹᱞᱤᱧ ᱧᱟᱢ ᱞᱮᱜᱼᱟ᱾ ᱚᱱᱟ ᱮᱱᱮᱡ ᱠᱚ ᱪᱮᱫ ᱞᱮᱠᱟ ᱵᱩᱡᱷᱟᱹᱣ ᱮᱱᱟ? ᱟᱹᱰᱤ ᱨᱟᱹᱥᱠᱟᱹ᱾ ᱚᱱᱠᱟ ᱟᱯᱮ ᱥᱮᱫ ᱠᱚ ᱦᱩᱭᱩᱜᱼᱟ ᱪᱮ ᱵᱟᱝ? ᱵᱟᱝ ᱜᱮ᱾ ᱱᱚᱝᱠᱟ ᱫᱚ ᱵᱟᱝ ᱦᱩᱭᱩᱜᱼᱟ? ᱵᱟᱝ᱾ ᱛᱩᱢᱫᱟᱜ ᱨᱩ ᱠᱟᱛᱮ ᱵᱮᱥ ᱵᱩᱡᱷᱟᱹᱜᱼᱟ ᱥᱮ ᱱᱚᱣᱟ ᱰᱤᱡᱮ ᱛᱮ ᱵᱮᱥ ᱵᱩᱡᱷᱟᱹᱜᱼᱟ? ᱵᱟᱱᱟᱨ ᱛᱮᱜᱮ᱾ ᱵᱟᱱᱟᱨ ᱛᱮᱜᱮ᱾ ᱦᱳᱭ᱾ ᱟᱫᱚ ᱢᱚᱡᱟ ᱫᱚ ᱛᱩᱢᱫᱟᱜ ᱨᱩ ᱪᱮ? ᱦᱳᱭ᱾ ᱚᱠᱚᱭ ᱠᱚ ᱯᱮ ᱦᱮᱡ ᱟᱠᱟᱱᱟ? ᱫᱤᱫᱤ ᱠᱚ, ᱵᱮᱦᱮᱱ ᱠᱚᱞᱮ ᱦᱮᱡ ᱟᱠᱟᱱᱟ᱾ ᱦᱳᱭ᱾ ᱚᱠᱟ ᱠᱟᱱᱟ ᱯᱮᱲᱟ ᱫᱚ? ᱠᱟᱠᱤ ᱚᱲᱟᱜ᱾ ᱛᱷᱟᱨᱰ ᱯᱨᱟᱭᱤᱡᱽ ᱞᱤᱧ ᱢᱩᱪᱟᱹᱫ ᱠᱟᱱᱟ᱾ ᱴᱷᱤᱠ ᱜᱮᱭᱟ ᱛᱚᱵᱮ, ᱟᱹᱰᱤ ᱟᱹᱰᱤ ᱥᱟᱨᱦᱟᱣ᱾ ᱱᱩᱠᱤᱱ ᱫᱚᱠᱤᱱ ᱦᱩᱭᱩᱜ ᱠᱟᱱᱟ ᱥᱮᱠᱮᱱᱰ ᱯᱨᱟᱭᱤᱡᱽ᱾ ᱛᱚ ᱱᱤᱛᱚᱜ ᱱᱟᱦᱟᱜ ᱡᱟᱦᱟᱸ ᱵᱚᱱ ᱧᱮᱞ ᱠᱮᱜᱼᱟ, ᱱᱩᱠᱤᱱ ᱫᱚ ᱛᱷᱟᱨᱰ ᱯᱨᱟᱭᱤᱡᱽ, ᱱᱩᱠᱤᱱ ᱫᱚ ᱱᱟᱦᱟᱜ ᱠᱟᱸᱥᱟ ᱜᱷᱟᱜᱽᱨᱟ ᱠᱤᱱ ᱧᱟᱢ᱾ ᱧᱩᱛᱩᱢ ᱛᱟᱵᱮᱱ? ᱧᱩᱛᱩᱢ ᱢᱟᱢᱩᱱᱤ ᱥᱚᱨᱮᱱ᱾ ᱟᱹᱛᱩ ᱫᱚ ᱚᱠᱟᱨᱮ? ᱚᱠᱟ ᱯᱨᱟᱭᱤᱡᱽ ᱵᱤᱱ ᱧᱟᱢ ᱠᱟᱜᱼᱟ? ᱯᱨᱟᱭᱤᱡᱽ ᱫᱚ ᱠᱟᱸᱥᱟ ᱜᱷᱟᱜᱽᱨᱟ ᱠᱟᱱᱟ᱾ ᱟᱪᱪᱷᱟ, ᱱᱚᱝᱠᱟ ᱢᱟᱲᱟᱝ ᱧᱟᱢ ᱵᱟᱲᱟ ᱠᱟᱱᱟ? ᱦᱚᱸ, ᱢᱟᱲᱟᱝ ᱢᱤᱫ ᱫᱷᱟᱣ ᱧᱟᱢ ᱞᱮᱫ ᱛᱟᱦᱮᱸ ᱞᱤᱧ, ᱢᱟᱢᱚ ᱚᱲᱟᱜ ᱨᱮᱜᱮ ᱧᱟᱢ ᱞᱮᱫ ᱛᱟᱦᱮᱸ ᱞᱤᱧ᱾ ᱱᱤᱛᱚᱜ ᱫᱚ ᱱᱟᱦᱟᱜ ᱯᱮᱲᱟ ᱚᱲᱟᱜ᱾ ᱦᱳᱭ, ᱱᱚᱰᱮ ᱫᱚ ᱢᱟᱢᱚ ᱚᱲᱟᱜ ᱠᱟᱱᱟ᱾ ᱪᱮᱫ ᱠᱚ ᱧᱤᱫᱟᱹ ᱮᱴᱠᱮᱴᱚᱬᱮ ᱵᱤᱱ ᱵᱩᱡᱷᱟᱹᱣ ᱠᱮᱫᱼᱟ ᱪᱮ? ᱡᱚᱛᱚᱣᱟᱜ ᱱᱟᱯᱟᱭ ᱜᱮ? ᱡᱚᱛᱚᱣᱟᱜ ᱱᱟᱯᱟᱭ ᱜᱮ᱾ ᱟᱪᱪᱷᱟ, ᱟᱹᱰᱤ ᱟᱹᱰᱤ ᱥᱟᱨᱦᱟᱣ᱾ ᱢᱟᱢᱟ ᱴᱩᱰᱩ᱾ ᱚᱲᱟᱜ ᱫᱚ ᱚᱠᱟᱨᱮ? ᱵᱟᱹᱞᱤᱭᱟᱵᱟᱫᱽ ᱢᱤᱱᱰᱤ᱾ ᱚᱠᱟ ᱯᱨᱟᱭᱤᱡᱽ ᱱᱟᱦᱟᱜ ᱵᱤᱱ ᱧᱟᱢ ᱠᱟᱫᱟ? ᱟᱹᱞᱤᱧ ᱫᱚ ᱥᱤᱨᱤᱭᱟᱞ ᱠᱟᱸᱥᱟ ᱜᱷᱟᱜᱽᱨᱟ ᱞᱤᱧ ᱧᱟᱢ ᱟᱠᱟᱫᱼᱟ᱾ ᱠᱟᱸᱥᱟ ᱜᱷᱟᱜᱽᱨᱟ ᱵᱤᱱ ᱧᱟᱢ ᱟᱠᱟᱫᱼᱟ? ᱦᱳᱭ᱾ ᱱᱚᱣᱟ ᱢᱟᱲᱟᱝ ᱫᱚ ᱧᱟᱢ ᱵᱟᱲᱟ ᱦᱩᱭ ᱠᱟᱱᱟ ᱪᱮ ᱵᱟᱝ? ᱱᱚᱝᱠᱟᱱ ᱯᱨᱟᱭᱤᱡᱽ ᱠᱚᱢᱟ ᱵᱟᱹᱞᱤᱧ ᱧᱟᱢ ᱟᱠᱟᱫᱼᱟ ᱞᱤᱧ᱾ ᱱᱚᱝᱠᱟ ᱥᱟᱹᱲᱤ ᱠᱚ, ᱨᱩᱯᱟᱹ ᱠᱚ ᱞᱤᱧ ᱧᱟᱢ ᱟᱠᱟᱫᱼᱟ᱾ ᱚᱞ ᱫᱚ ᱛᱤᱱᱟᱹᱜ ᱨᱮᱵᱤᱱ ᱚᱞᱚᱜ ᱠᱟᱱᱟ? 9 ᱠᱞᱟᱥ ᱨᱮ᱾ ᱡᱚᱛᱚ ᱦᱚᱲ ᱜᱮᱞᱮ ᱦᱮᱡ ᱟᱠᱟᱱᱟ᱾ ᱱᱚᱰᱮ ᱫᱚ ᱵᱟᱵᱟ ᱟᱜ ᱢᱟᱢᱚ ᱚᱲᱟᱜ᱾ ᱟᱪᱪᱷᱟ, ᱵᱟᱵᱟ ᱟᱜ ᱢᱟᱢᱚ ᱚᱲᱟᱜ᱾ ᱴᱷᱤᱠ ᱜᱮᱭᱟ, ᱛᱚᱵᱮ ᱟᱹᱰᱤ ᱟᱹᱰᱤ ᱥᱟᱨᱦᱟᱣ᱾ ᱡᱟᱹᱥᱛᱤ ᱵᱟᱭ ᱟᱸᱡᱚᱢᱚᱜ ᱠᱟᱱᱟ, ᱚᱱᱟ ᱤᱫᱤ ᱛᱮ ᱱᱤᱝᱠᱟᱹ ᱫᱷᱟᱨᱟ ᱜᱮ ᱠᱩᱞᱤ ᱵᱮᱱᱟ ᱪᱮ? ᱦᱳᱭ᱾ ᱱᱩᱭ ᱵᱤᱴᱤ ᱜᱤᱫᱽᱨᱟᱹ ᱱᱟᱥᱮᱱᱟᱜ ᱵᱚᱱ ᱠᱩᱞᱤ ᱧᱚᱜ ᱜᱮᱭᱟ᱾ ᱛᱚ ᱵᱤᱴᱤ, ᱧᱩᱛᱩᱢ ᱫᱚ? ᱨᱟᱥᱢᱤ ᱢᱩᱨᱢᱩ᱾ ᱟᱹᱛᱩ ᱫᱚ ᱚᱠᱟᱨᱮ? ᱱᱮᱰᱮ ᱨᱤᱱ ᱠᱟᱱ ᱜᱮᱭᱟᱞᱮ, ᱢᱟᱹᱞᱤᱠᱟᱰᱚ᱾ ᱢᱟᱹᱞᱤᱠᱟᱰᱚ ᱜᱮ? ᱦᱳᱭ᱾ ᱛᱤᱱᱟᱹᱜ ᱨᱮᱢ ᱚᱞᱚᱜ ᱠᱟᱱᱟ? 9 ᱨᱮ᱾ 9 ᱨᱮ? ᱚᱠᱟᱨᱮ? ᱴᱟᱴᱟ ᱨᱮ᱾ ᱟᱨ ᱱᱚᱰᱮ ᱫᱚ ᱱᱟᱦᱟᱜ ᱯᱮᱲᱟ ᱪᱮ ᱟᱯᱮ ᱚᱲᱟᱜ ᱠᱟᱱᱟ? ᱟᱞᱮ ᱚᱲᱟᱜ ᱠᱟᱱᱟ᱾ ᱟᱯᱮ ᱚᱲᱟᱜ ᱠᱟᱱᱟ? ᱦᱳᱭ᱾ ᱟᱨ ᱪᱮᱫ ᱞᱮᱠᱟ ᱵᱩᱡᱷᱟᱹᱜ ᱠᱟᱱᱟ? ᱟᱹᱰᱤ ᱪᱮᱦᱨᱟ ᱜᱮ᱾ ᱯᱨᱟᱭᱤᱡᱽ ᱠᱚ ᱵᱟᱯᱮ ᱧᱟᱢ ᱞᱮᱫᱟ? ᱵᱟᱝᱟ᱾ ᱟᱹᱛᱩ ᱨᱤᱱ ᱠᱟᱱ ᱫᱚᱞᱮ᱾ ᱚ, ᱚᱱᱟ ᱠᱷᱟᱹᱛᱤᱨ ᱵᱟᱠᱚ ᱮᱢᱟ ᱯᱮ ᱠᱟᱱᱟ? ᱦᱳᱭ᱾ ᱮᱱᱮᱡ ᱠᱚ ᱯᱩᱨᱟᱹ ᱨᱟᱹᱥᱠᱟᱹ ᱵᱩᱡᱷᱟᱹᱣ ᱮᱱᱟ ᱛᱚ? ᱨᱟᱹᱥᱠᱟᱹ ᱜᱮ᱾ ᱟᱨ ᱢᱟᱲᱟᱝ ᱠᱚ ᱚᱱᱠᱟ ᱵᱮᱱ ᱮᱱᱮᱡ ᱵᱟᱲᱟ ᱟᱠᱟᱫ ᱪᱮ ᱵᱟᱝᱟ? ᱮᱱᱮᱡ ᱵᱟᱲᱟ ᱟᱠᱟᱫ ᱜᱮ᱾ ᱯᱩᱨᱟᱹ ᱪᱮᱦᱨᱟ ᱜᱮ ᱵᱩᱡᱷᱟᱹᱣ ᱮᱱᱟ ᱪᱮ? ᱴᱷᱤᱠ ᱜᱮᱭᱟ ᱛᱚᱵᱮ᱾ ᱟᱨ ᱟᱹᱵᱤᱱ ᱢᱟ ᱱᱚᱰᱮ ᱢᱟ ᱯᱨᱟᱭᱤᱡᱽ ᱵᱟᱠᱚ ᱮᱢᱟ ᱵᱤᱱ ᱠᱷᱟᱱ ᱫᱚ ᱟᱨ ᱚᱱᱟ ᱮᱴᱟᱜ ᱠᱚᱨᱮ ᱴᱨᱟᱭ ᱵᱤᱱ, ᱦᱳᱭ᱾ ᱦᱳᱭ᱾ ᱴᱷᱤᱠ, ᱴᱷᱤᱠ᱾ ᱡᱟᱦᱟᱸ ᱛᱤᱱᱟᱹᱜ ᱜᱮ ᱱᱟᱦᱟᱜ ᱰᱤᱡᱮ ᱰᱤᱥᱠᱳ ᱛᱟᱦᱮᱸ ᱞᱮᱱ, ᱚᱱᱟ ᱨᱮᱱᱟᱜ ᱯᱨᱟᱭᱤᱡᱽ ᱠᱚ ᱡᱟᱦᱟᱸ ᱛᱤᱱᱟᱹᱜ ᱠᱚ ᱦᱚᱠᱫᱟᱨ ᱞᱮᱱ, ᱡᱚᱛᱚ ᱱᱟᱦᱟᱜ ᱠᱚ ᱮᱢ ᱪᱟᱵᱟ ᱟᱫ ᱠᱚᱛᱮ ᱱᱤᱛᱚᱜ ᱫᱚ ᱟᱵᱚ ᱦᱚᱸ ᱵᱟᱹᱭ ᱵᱟᱹᱭ ᱛᱮ ᱚᱲᱟᱜ ᱥᱮᱫ ᱵᱚᱱ ᱞᱟᱦᱟ ᱤᱫᱤᱜ ᱠᱟᱱᱟ᱾ ᱛᱚᱵᱮ ᱡᱟᱦᱟᱸ ᱱᱟᱦᱟᱜ ᱰᱩᱝᱜᱽᱨᱤ ᱯᱟᱛᱟ ᱢᱟᱹᱞᱤᱠᱟᱰᱚᱢ ᱟᱹᱛᱩ ᱵᱚᱱ ᱦᱮᱡ ᱞᱮᱱ, ᱚᱱᱟ ᱨᱮᱫᱚ ᱯᱨᱟᱭᱤᱡᱽ ᱠᱚᱦᱚᱸ ᱵᱚᱱ ᱧᱮᱞ ᱠᱮᱜᱼᱟ᱾ ᱯᱷᱟᱥᱴ ᱟᱨ ᱥᱮᱠᱮᱱᱰ ᱛᱟᱦᱮᱸ ᱞᱮᱱᱟ ᱟᱞᱢᱤᱨᱟ, ᱧᱮᱞ ᱠᱮᱜᱼᱟ, ᱥᱟᱶᱛᱮ ᱡᱟᱦᱟᱸ ᱛᱤᱱᱟᱹᱜ ᱜᱮ ᱠᱟᱸᱥᱟ ᱜᱷᱟᱜᱽᱨᱟ ᱛᱟᱦᱮᱸ ᱞᱮᱱᱟ, ᱚᱱᱟ ᱠᱚᱵᱚᱱ ᱧᱮᱞ ᱠᱮᱜᱼᱟ, ᱠᱟᱸᱥᱟ ᱞᱚᱴᱟ ᱠᱚᱵᱚᱱ ᱧᱮᱞ ᱠᱮᱜᱼᱟ᱾ ᱟᱨ ᱚᱸᱰᱮ ᱫᱚ ᱱᱟᱦᱟᱜ ᱱᱚᱣᱟ ᱠᱷᱟᱹᱛᱤᱨ ᱵᱟᱵᱚᱱ ᱠᱩᱞᱤ ᱞᱮᱫ ᱠᱚᱣᱟ ᱡᱟᱹᱥᱛᱤ ᱫᱚ, ᱢᱟᱹᱭᱤᱠ ᱟᱹᱰᱤ ᱡᱳᱨ ᱟᱸᱡᱚᱢᱚᱜ ᱠᱟᱱ ᱛᱟᱦᱮᱸᱫ, ᱚᱱᱟ ᱤᱫᱤ ᱛᱮ ᱱᱟᱦᱟᱜ ᱚᱸᱰᱮ ᱫᱚ ᱵᱟᱵᱚᱱ ᱠᱩᱞᱤ ᱞᱮᱫ ᱠᱚᱣᱟ ᱰᱷᱮᱨ ᱫᱚ᱾ ᱟᱠᱚ ᱱᱟᱦᱟᱜ ᱠᱚ ᱠᱩᱞᱤᱭᱮᱫ ᱠᱚᱣᱟ, ᱚᱱᱟ ᱤᱫᱤ ᱛᱮ ᱟᱵᱚ ᱦᱚᱸ ᱡᱟᱹᱥᱛᱤ ᱵᱟᱵᱚᱱ ᱠᱩᱞᱤ ᱞᱮᱫ ᱠᱚᱣᱟ᱾ ᱱᱚᱣᱟ ᱵᱞᱚᱜ ᱫᱚ ᱱᱟᱦᱟᱜ ᱱᱤᱝᱠᱟᱹ ᱫᱷᱟᱨᱟ ᱜᱮᱵᱚᱱ ᱫᱚᱦᱚᱭᱟ, ᱟᱨ ᱱᱟᱦᱟᱜ ᱱᱟᱣᱟ ᱵᱞᱚᱜ ᱨᱮᱵᱚᱱ ᱧᱟᱯᱟᱢᱟ᱾ ᱛᱚᱵᱮ ᱤᱱᱟᱹᱜ ᱞᱟᱹᱜᱤᱫ ᱢᱟ ᱛᱚᱵᱮ ᱥᱟᱱᱟᱢ ᱠᱚᱜᱮ ᱟᱹᱞᱤᱧ ᱯᱟᱦᱴᱟ ᱥᱮᱫ ᱠᱷᱚᱱ ᱞᱟᱥᱟᱲᱦᱮᱫ ᱜᱚᱰ ᱡᱚᱦᱟᱨ᱾